ᱚᱥᱩᱨᱜᱷᱟᱹᱴᱤ ᱟᱹᱛᱩ ᱥᱠᱩᱞ ᱨᱮ ᱜᱚᱬᱮᱥ ᱵᱚᱸᱜᱟ ᱠᱚ ᱵᱚᱱᱫ ᱠᱮᱜᱼᱟ ᱥᱠᱩᱞ ᱠᱚᱢᱤᱴᱤ ᱟᱨ ᱟᱹᱛᱩ ᱦᱚᱲ ᱢᱮᱥᱟ ᱠᱟᱛᱮ᱾ ᱦᱚᱸ ᱜᱚᱢᱠᱮ ᱠᱚ, ᱱᱚᱝᱠᱟᱱ ᱠᱷᱚᱵᱚᱨ ᱢᱤᱫ ᱱᱤᱛ ᱦᱮᱡ ᱟᱠᱟᱱᱟ, ᱡᱟᱦᱟᱸ ᱫᱚ ᱚᱥᱩᱨᱜᱷᱟᱹᱴᱤ ᱟᱹᱛᱩ ᱨᱤᱱ ᱦᱚᱲ ᱟᱨ ᱥᱠᱩᱞ ᱠᱚᱢᱤᱴᱤ ᱢᱮᱥᱟ ᱠᱟᱛᱮ ᱦᱚᱞᱟ ᱵᱟᱝᱢᱟ ᱜᱚᱬᱮᱥ ᱵᱚᱸᱜᱟ ᱦᱤᱞᱳᱜ ᱥᱠᱩᱞ ᱨᱮ ᱢᱤᱫᱴᱟᱝ ᱫᱩᱯᱲᱩᱵ ᱠᱟᱛᱮ ᱜᱚᱬᱮᱥ ᱵᱚᱸᱜᱟ ᱠᱚ ᱵᱚᱱᱫ ᱟᱠᱟᱫᱼᱟ ᱟᱨ ᱜᱤᱫᱽᱨᱟᱹ ᱠᱚ ᱢᱤᱫᱴᱟᱝ ᱥᱚᱪᱮᱛᱚᱱ ᱵᱟᱨᱛᱟ ᱠᱚ ᱮᱢᱟ ᱟᱠᱟᱫ ᱠᱚᱣᱟ ᱫᱚ ᱜᱚᱬᱮᱥ ᱵᱚᱸᱜᱟ ᱫᱚ ᱟᱵᱚᱣᱟᱜ ᱵᱟᱝ ᱠᱟᱱᱟ ᱢᱮᱱᱛᱮ᱾ ᱫᱮᱞᱟ ᱵᱚᱱ ᱚᱱᱟ ᱟᱹᱛᱩ ᱨᱤᱱ ᱦᱚᱲ ᱪᱮᱫ ᱠᱚ ᱢᱮᱱᱮᱜᱼᱟ ᱚᱱᱟ ᱵᱚ ᱟᱸᱡᱚᱢᱟ᱾ ᱟᱪᱪᱷᱟ, ᱢᱟᱥᱮ ᱟᱹᱵᱤᱱᱟᱜ ᱩᱯᱨᱩᱢ ᱮᱢᱚᱜ ᱵᱤᱱ᱾ ᱦᱚᱸ, ᱤᱧ ᱞᱤᱧ ᱢᱮᱱ ᱥᱚᱢᱨᱟ ᱥᱚᱨᱮᱱ, ᱟᱹᱛᱩ ᱟᱥᱩᱨᱜᱷᱟᱹᱴᱤ, ᱵᱚᱦᱚᱲᱫᱟ ᱵᱞᱚᱠ, ᱛᱤᱨᱤᱝ ᱛᱷᱟᱱᱟ, ᱢᱚᱭᱩᱨᱵᱷᱚᱸᱡᱽ᱾ ᱟᱪᱪᱷᱟ, ᱱᱚᱜᱼᱚᱭ ᱡᱮ ᱟᱯᱮ ᱟᱹᱛᱩ ᱨᱮᱱᱟᱜ ᱥᱠᱩᱞ ᱨᱮ ᱡᱟᱦᱟᱸ ᱜᱚᱬᱮᱥ ᱵᱚᱸᱜᱟ ᱯᱮ ᱵᱚᱱᱫ ᱠᱮᱜᱼᱟ, ᱚᱠᱟ ᱞᱮᱠᱟ ᱯᱮ ᱵᱚᱱᱫ ᱠᱮᱜᱼᱟ? ᱦᱚᱸ, ᱱᱚᱣᱟ ᱫᱚ ᱢᱟᱲᱟᱝ SMC committee ᱠᱚ ᱜᱟᱞᱢᱟᱨᱟᱣ ᱠᱮᱜᱼᱟ᱾ ᱜᱟᱞᱢᱟᱨᱟᱣ ᱴᱷᱟᱹᱣᱠᱟᱹ ᱠᱟᱛᱮ ᱪᱮᱭᱟᱨᱢᱮᱱ ᱠᱚ ᱟᱨ ᱢᱮᱢᱵᱚᱨ ᱠᱚ ᱥᱮᱱ ᱟᱛᱮ ᱦᱮᱰᱢᱟᱥᱴᱚᱨ ᱠᱚ ᱢᱮᱛᱟᱫ ᱠᱤᱱᱟ 3-4 ᱫᱤᱱ ᱢᱟᱲᱟᱝ ᱨᱮ ᱡᱮ ᱱᱚᱰᱮ ᱫᱚ ᱜᱚᱬᱮᱥ ᱯᱩᱡᱟᱹ ᱫᱚ ᱵᱟᱝ ᱦᱩᱭᱩᱜᱼᱟ ᱢᱮᱱᱛᱮ᱾ ᱛᱚ ᱚᱱᱠᱟ ᱞᱮᱠᱟᱛᱮ ᱟᱫᱚ ᱩᱱ ᱡᱚᱦᱚᱜ ᱠᱤᱱ ᱢᱮᱱ ᱠᱮᱜᱼᱟ, ᱦᱳᱭ ᱛᱚᱵᱮ ᱟᱹᱛᱩ ᱦᱚᱲ ᱯᱮ ᱢᱮᱱᱮᱫ ᱠᱷᱟᱱ ᱟᱨ SMC committee ᱢᱮᱱᱮᱫ ᱠᱷᱟᱱ, ᱛᱟᱭᱚᱢ ᱦᱮᱰᱢᱟᱥᱴᱚᱨ ᱦᱚᱸ ᱠᱤᱱ ᱨᱮᱵᱮᱱ ᱮᱱᱟ᱾ ᱛᱚ ᱨᱮᱵᱮᱱ ᱠᱟᱛᱮᱱ ᱠᱤᱪᱷᱤ ᱫᱚ ᱟᱨᱦᱚᱸ ᱜᱤᱫᱽᱨᱟᱹ ᱠᱚᱠᱤᱱ ᱩᱥᱠᱟᱹᱣ ᱵᱟᱲᱟ ᱞᱮᱫ ᱠᱚ ᱛᱟᱦᱮᱱ ᱠᱚ ᱯᱩᱡᱟᱹᱭᱟ ᱢᱮᱱᱛᱮ᱾ ᱟᱫᱚ ᱚᱱᱟ ᱠᱚᱞᱮ ᱵᱟᱰᱟᱭ ᱠᱮᱫ ᱠᱷᱟᱱ ᱟᱨᱦᱚᱸ ᱞᱮ ᱥᱮᱱ ᱮᱱᱟ᱾ ᱥᱮᱱ ᱠᱟᱛᱮᱱ ᱛᱟᱭᱚᱢ ᱫᱚᱞᱮ ᱢᱟᱭᱤᱠ ᱠᱚᱠᱚ ᱪᱟᱹᱞᱩ ᱞᱮᱫ ᱛᱟᱦᱮᱱ, ᱟᱫᱚ ᱚᱱᱟ ᱠᱚᱞᱮ ᱵᱚᱱᱫ ᱦᱚᱪᱚ ᱠᱮᱫ ᱠᱚᱣᱟ᱾ ᱵᱚᱱᱫ ᱦᱚᱪᱚ ᱠᱟᱛᱮᱱ ᱞᱮ ᱜᱟᱯᱟᱞᱢᱟᱨᱟᱣ ᱮᱱᱟ ᱦᱮᱰᱢᱟᱥᱴᱚᱨ ᱥᱟᱞᱟᱜ᱾ ᱦᱮᱰᱢᱟᱥᱴᱚᱨ ᱥᱟᱞᱟᱜ ᱜᱟᱞᱢᱟᱨᱟᱣ ᱟᱛᱮᱱ ᱛᱟᱭᱚᱢ ᱫᱚ ᱠᱤᱱ ᱵᱩᱡᱷᱟᱹᱣ ᱮᱱᱟ᱾ ᱢᱟᱲᱟᱝ ᱫᱚᱠᱤᱱ ᱴᱮᱲᱦᱟ ᱢᱮᱲᱦᱟᱜ ᱠᱟᱱ ᱛᱟᱦᱮᱸᱱ, ᱢᱮᱱᱮᱫᱼᱟ ᱠᱤᱱ ᱦᱟᱱᱮ ᱪᱮᱛᱟᱱ ᱠᱷᱚᱱ ᱜᱮ ᱚᱰᱟᱨ ᱦᱮᱡ ᱟᱠᱟᱱ᱾ ᱟᱞᱮ ᱢᱮᱛᱟ ᱠᱤᱱ ᱚᱰᱟᱨ ᱢᱮᱱᱟᱜ ᱠᱷᱟᱱ ᱫᱚ ᱫᱮᱠᱷᱟᱣ ᱵᱤᱱ᱾ ᱱᱚᱝᱠᱟ ᱜᱮ ᱡᱩᱫᱤ ᱥᱚᱨᱠᱟᱨᱤ ᱥᱠᱩᱞ ᱠᱟᱱᱟ, ᱥᱚᱨᱠᱟᱨᱤ ᱥᱠᱩᱞ ᱨᱮᱫᱚ ᱦᱩᱭᱩᱜ ᱜᱮᱭᱟ ᱩᱲᱤᱭᱟ ᱤᱭᱟᱹ, ᱚᱱᱟ ᱫᱚ ᱡᱩᱫᱤ ᱠᱤᱱ ᱞᱟᱹᱭ ᱚᱰᱟᱨ ᱢᱮᱱᱟᱜ ᱠᱷᱟᱱ ᱫᱚ ᱫᱮᱠᱷᱟᱣ ᱵᱤᱱ᱾ ᱚᱱᱟ ᱢᱟ ᱵᱟᱹᱠᱤᱱ ᱫᱮᱠᱷᱟᱣ ᱫᱟᱲᱮᱭᱟᱜ ᱠᱟᱱ, ᱯᱷᱳᱱ ᱟᱠᱟᱫ ᱠᱷᱟᱱ ᱠᱚ ᱠᱟᱛᱷᱟ ᱦᱚᱪᱚ ᱞᱮᱵᱤᱱ, ᱟᱞᱮ ᱞᱮ ᱠᱟᱛᱷᱟᱜᱼᱟ, ᱟᱞᱮ ᱠᱚᱢᱤᱴᱤ ᱠᱟᱱᱟ᱾ ᱟᱫᱚ ᱚᱱᱠᱟ ᱞᱮᱠᱟᱛᱮ ᱛᱟᱭᱚᱢ ᱠᱤᱱ ᱵᱩᱡᱷᱟᱹᱣ ᱵᱟᱲᱟᱭᱮᱱ ᱛᱮ ᱛᱟᱭᱚᱢ ᱫᱚ ᱵᱟᱞᱮ ᱯᱩᱡᱟᱹ ᱦᱚᱪᱚᱣᱟᱫᱼᱟ᱾ ᱟᱨ ᱜᱤᱫᱽᱨᱟᱹ ᱠᱚᱦᱚᱸ ᱞᱮ ᱢᱮᱛᱟᱫ ᱠᱚᱣᱟ, ᱡᱟᱦᱟᱱᱟᱜ ᱠᱚᱯᱮ ᱠᱤᱨᱤᱧ ᱟᱠᱟᱫᱼᱟ, ᱚᱱᱟ ᱠᱚ ᱢᱟ ᱯᱚᱥᱟᱜ ᱵᱟᱲᱟ ᱠᱟᱛᱮ ᱪᱮᱫ ᱠᱚᱯᱮ ᱟᱹᱜᱩ ᱟᱠᱟᱫ ᱠᱷᱟᱱ ᱡᱚᱢ ᱯᱮ, ᱟᱨ ᱛᱮᱦᱮᱧ ᱯᱩᱡᱟᱹ ᱠᱚᱫᱚ ᱵᱟᱭ ᱦᱩᱭᱩᱜᱼᱟ, ᱚᱱᱠᱟ ᱞᱮ ᱢᱮᱛᱟᱫ ᱠᱚᱣᱟ᱾ ᱟᱨ ᱚᱱᱠᱟᱛᱮ ᱛᱟᱭᱚᱢ ᱠᱚ ᱨᱩᱣᱟᱹᱲ ᱮᱱᱟ ᱜᱤᱫᱽᱨᱟᱹ ᱠᱚ᱾ ᱟᱪᱪᱷᱟ, ᱟᱪᱪᱷᱟ᱾ ᱮᱱᱠᱷᱟᱱ ᱫᱚ ᱢᱟᱱᱮ ᱵᱚᱸᱜᱟ ᱫᱚ ᱵᱚᱱᱫ ᱮᱱᱟ? ᱵᱚᱸᱜᱟ ᱫᱚ ᱯᱩᱨᱟᱹᱯᱩᱨᱤ ᱵᱚᱱᱫ, ᱪᱮᱫ ᱦᱚᱸ ᱵᱟᱝ ᱦᱩᱭ ᱞᱮᱱᱟ᱾ ᱟᱨ ᱠᱤᱪᱷᱤ ᱜᱤᱫᱽᱨᱟᱹ ᱠᱚ ᱟᱣᱟᱨᱱᱮᱥ ᱞᱮᱠᱟ ᱦᱚᱸᱯᱮ ᱞᱟᱹᱭᱟᱫ ᱠᱚᱣᱟ, ᱱᱚᱣᱟ ᱫᱚ ᱟᱵᱚᱣᱟᱜ ᱵᱚᱸᱜᱟ ᱵᱟᱝ ᱠᱟᱱᱟ? ᱦᱚᱸ, ᱜᱤᱫᱽᱨᱟᱹ ᱠᱚ ᱟᱣᱟᱨᱱᱮᱥ ᱞᱮᱠᱟᱞᱮ ᱟᱹᱰᱤ ᱪᱮᱦᱨᱟ ᱛᱮᱞᱮ ᱵᱩᱡᱷᱟᱹᱣᱮᱫ ᱠᱚᱣᱟ, ᱟᱵᱚ ᱫᱚ ᱠᱷᱮᱨᱣᱟᱲ ᱦᱚᱯᱚᱱ ᱠᱟᱱᱟ ᱪᱮ ᱥᱟᱱᱛᱟᱲ ᱠᱟᱱᱟ ᱵᱚᱱ, ᱱᱚᱣᱟ ᱠᱚᱫᱚ ᱟᱵᱚᱣᱟᱜ ᱫᱚ ᱵᱟᱝ ᱠᱟᱱᱟ, ᱱᱚᱣᱟ ᱫᱚ ᱦᱤᱱᱫᱩ ᱫᱷᱚᱨᱚᱢ ᱨᱮᱭᱟᱜ ᱢᱤᱫᱴᱤᱡ ᱫᱷᱚᱨᱢᱟᱱᱛᱚᱨᱚᱱᱮᱫ ᱵᱚᱱᱟ ᱠᱚ, ᱵᱟᱵᱚᱱ ᱴᱷᱤᱠᱟᱹ ᱡᱚᱝ ᱠᱟᱱ ᱛᱟᱦᱮᱸ᱾ ᱢᱟᱲᱟᱝ ᱦᱚᱸ ᱟᱞᱮ ᱫᱚ ᱩᱱᱟᱹᱜ ᱵᱟᱞᱮ ᱴᱷᱤᱠᱟᱹ ᱞᱮᱫ ᱛᱟᱦᱮᱸᱫ, ᱚᱱᱟ ᱞᱮᱠᱟᱛᱮ ᱢᱟᱲᱟᱝ ᱫᱚ ᱦᱮᱡ ᱟᱹᱜᱩ ᱞᱮᱱ ᱜᱮ ᱛᱟᱦᱮᱸᱫ, ᱚᱱᱠᱟ ᱞᱮ ᱢᱮᱛᱟᱫ ᱠᱚᱣᱟ᱾ ᱟᱫᱚ ᱜᱤᱫᱽᱨᱟᱹ ᱠᱚᱦᱚᱸ ᱠᱚ ᱴᱷᱤᱠᱟᱹ ᱠᱮᱜᱼᱟ, ᱵᱟᱝᱟ ᱦᱳᱭ ᱢᱮᱱᱛᱮ ᱜᱮ᱾ ᱟᱪᱪᱷᱟ᱾ ᱟᱫᱚ ᱜᱤᱫᱽᱨᱟᱹ ᱠᱚᱦᱚᱸ ᱛᱟᱭᱚᱢ ᱫᱚ ᱪᱮᱦᱨᱟ ᱜᱮᱠᱚ ᱵᱩᱡᱷᱟᱹᱣ ᱠᱮᱜᱼᱟ, ᱵᱟᱝ ᱠᱟᱱᱟ ᱢᱮᱱᱛᱮ ᱠᱩᱥᱤ ᱨᱟᱹᱥᱠᱟᱹ ᱜᱮ ᱵᱟᱠᱚ ᱟᱹᱲᱤᱥ ᱞᱮᱱᱟ᱾ ᱮᱱᱠᱷᱟᱱ ᱫᱚ ᱱᱟᱦᱟᱜ ᱱᱮᱥ ᱠᱷᱚᱱᱟᱜ ᱜᱚᱬᱮᱥ ᱵᱚᱸᱜᱟ, ᱥᱚᱨᱚᱥᱚᱛᱤ ᱵᱚᱸᱜᱟ ᱫᱚ ᱡᱮᱛᱮᱭᱟᱜ ᱜᱮ ᱴᱚᱞᱟ ᱨᱮ, ᱴᱚᱞᱟ ᱥᱠᱩᱞ ᱨᱮᱯᱮ ᱵᱚᱱᱫᱮᱜᱼᱟ? ᱦᱚᱸ, ᱟᱫᱚ ᱱᱟᱦᱟᱜ ᱟᱹᱥᱩᱨ ᱜᱷᱟᱹᱴᱤ ᱨᱮᱫᱚ ᱱᱤᱭᱟᱹ ᱫᱷᱟᱣ ᱠᱷᱚᱡ ᱫᱚ ᱱᱟᱦᱟᱜ ᱞᱮ ᱴᱷᱟᱹᱣᱠᱟᱹ ᱠᱮᱜᱼᱟ, ᱱᱚᱣᱟ ᱜᱮ ᱜᱚᱬᱮᱥ ᱯᱩᱡᱟᱹ, ᱱᱤᱛᱚᱜ ᱵᱤᱥᱥᱚᱠᱚᱨᱢᱟ ᱪᱮ ᱞᱚᱠᱷᱢᱤ ᱠᱚ, ᱥᱚᱨᱚᱥᱚᱛᱤ ᱠᱚᱫᱚ ᱱᱟᱦᱟᱜ, ᱢᱟᱱᱮ ᱢᱩᱨᱛᱤ ᱯᱩᱡᱟᱹ ᱫᱚ ᱴᱳᱴᱟᱞ ᱞᱮ ᱵᱚᱱᱫ ᱩᱛᱟᱹᱨᱟ᱾ ᱟᱪᱪᱷᱟ᱾ ᱟᱞᱮ ᱟᱹᱛᱩ ᱨᱮᱫᱚ ᱵᱟᱞᱮ ᱦᱩᱭ ᱦᱚᱪᱚᱣᱟᱜᱼᱟ, ᱚᱱᱟ ᱞᱮ ᱴᱷᱟᱹᱣᱠᱟᱹ ᱟᱠᱟᱫᱼᱟ᱾ ᱴᱷᱤᱠ, ᱟᱹᱰᱤ ᱟᱹᱰᱤ ᱥᱟᱨᱦᱟᱣ᱾